ᱦᱟᱭ ᱯᱷᱨᱮᱱᱰᱥ, ᱥᱮᱛᱟᱜ ᱡᱚᱦᱟᱨ, ᱜᱩᱰ ᱢᱚᱨᱱᱤᱝ᱾ ᱪᱮᱫ ᱞᱮᱠᱟ ᱦᱮᱱᱟᱜ ᱵᱟᱲᱟ ᱯᱮᱭᱟ ᱡᱚᱛᱚ ᱦᱚᱲ ᱜᱮ? ᱟᱥᱟ ᱠᱚᱨᱤ ᱢᱚᱡᱽ ᱜᱮ ᱦᱮᱱᱟᱜ ᱯᱮᱭᱟ᱾ ᱟᱨ ᱤᱧ ᱦᱚᱸ ᱛᱮᱦᱮᱧ ᱫᱚ ᱢᱚᱡᱽ ᱜᱮ ᱢᱤᱱᱟᱹᱧᱟ᱾ ᱛᱮᱦᱮᱧ ᱫᱚ ᱢᱚᱡᱽ ᱧᱚᱜ ᱜᱤᱧ ᱟᱹᱭᱠᱟᱹᱣ ᱮᱫᱟ᱾ ᱦᱚᱞᱟ ᱫᱚᱧ ᱡᱟᱹᱯᱤᱫ ᱞᱮᱫᱟ ᱛᱚ ᱜᱷᱟᱴ ᱡᱟᱛᱨᱟ ᱧᱮᱞᱛᱮ, ᱟᱫᱚ ᱛᱮᱦᱮᱧ ᱦᱚᱸ ᱢᱚᱡᱽ ᱧᱚᱜ ᱤᱧ ᱟᱹᱭᱠᱟᱹᱣ ᱮᱫᱟ᱾ ᱟᱫᱚ ᱱᱤᱛᱚᱜ ᱥᱮᱛᱟᱜ ᱨᱮ ᱱᱟᱥᱛᱟ ᱡᱚᱢ ᱦᱩᱭᱩᱜᱼᱟ, ᱱᱟᱥᱛᱟᱜ ᱦᱩᱭᱩᱜᱼᱟ᱾ ᱩᱱᱤ ᱫᱚᱭ ᱟᱨᱟᱢᱵᱚ ᱠᱟᱫᱟ, ᱩᱱᱤ ᱫᱚ ᱨᱮᱸᱜᱮᱡ ᱠᱟᱫᱮᱭᱟ᱾ হ্যাঁ বাবা, বাবু, কি খাবে বেটা? হাই বলো, হাই বলো। হ্যাঁ, ভালো করে হাই। হ্যাঁ, হ্যাঁ। কি খালি? কি খালি বাবা? কি খালি? কুই কুই খালি, কুই কুই? ᱪᱮᱫ ᱡᱚᱢ ᱫᱟ? ᱥᱩᱱᱩᱢ ᱯᱤᱴᱷᱟᱹᱧ ᱡᱚᱢ ᱫᱟ᱾ ᱟᱨ ᱱᱚᱰᱮ ᱫᱚ ᱵᱩᱸᱫᱤᱭᱟᱹ ᱢᱮᱱᱟᱜᱼᱟ, ᱠᱷᱟᱹᱡᱟᱹᱲᱤ ᱢᱮᱱᱟᱜᱼᱟ, ᱢᱤᱥᱴᱤ ᱢᱮᱱᱟᱜᱼᱟ, ᱠᱮᱠ ᱢᱮᱱᱟᱜᱼᱟ᱾ ᱥᱩᱱᱩᱢ ᱯᱤᱴᱷᱟᱹ, ᱠᱮᱠ ᱟᱨ ᱵᱩᱸᱫᱤᱭᱟᱹ ᱢᱮᱱᱟᱜᱼᱟ᱾ ᱤᱱᱟᱹᱜᱮ? ᱟᱪᱪᱷᱟ, ᱴᱷᱤᱠ ᱜᱮᱭᱟ᱾ ᱛᱟᱦᱞᱮ ᱩᱱᱤ ᱡᱚᱢᱮ ᱫᱷᱩᱨᱟᱹᱣ ᱠᱟᱱᱟ, ᱤᱧ ᱦᱚᱧ ᱡᱚᱢ ᱠᱟᱜ ᱞᱮᱜᱮ᱾ ᱡᱚᱢ ᱫᱟᱭ᱾ ᱟᱪᱪᱷᱟ, ᱢᱟ ᱡᱚᱢ ᱠᱟᱜ ᱞᱮᱜᱮ, ᱤᱧ ᱦᱚᱧ ᱡᱚᱢᱟ᱾ ᱛᱟᱨᱯᱚᱨᱮ ᱞᱟᱦᱟ ᱥᱮᱭᱟᱜ ᱟᱨᱦᱚᱸ ᱱᱟᱜ ᱤᱧ ᱩᱫᱩᱜ ᱟᱯᱮᱭᱟ ᱱᱟᱦᱟᱜ, ᱞᱟᱦᱟ ᱥᱮᱭᱟᱜ ᱵᱞᱚᱜ ᱵᱷᱤᱰᱤᱭᱳ ᱫᱚ᱾ ᱱᱤᱛᱚᱜ ᱠᱷᱚᱡ ᱜᱤᱧ ᱮᱦᱚᱵ ᱠᱮᱫᱟ ᱟᱨᱠᱤ᱾ ᱴᱷᱤᱠ ᱜᱮᱭᱟ᱾ ᱢᱮᱨᱚᱢ ᱠᱚ ᱤᱭᱟᱹ ᱠᱚ ᱥᱟᱠᱟᱢ ᱠᱚᱧ ᱢᱟᱜ ᱟᱫ ᱠᱚᱣᱟ, ᱢᱟᱜ ᱵᱟᱲᱟ ᱠᱟᱛᱮ ᱟᱫᱚ ᱱᱤᱛᱚᱜ ᱫᱚ ᱫᱟᱠᱟ ᱡᱚᱢ ᱦᱩᱭᱩᱜᱼᱟ ᱵᱚᱞᱮ᱾ ᱵᱟᱹᱧ ᱩᱫᱩᱜ ᱞᱮᱫᱟ, ᱚᱱᱟ ᱫᱚ ᱵᱟᱹᱧ ᱫᱮᱠᱷᱟᱣ ᱞᱮᱫᱟ, ᱵᱟᱹᱧ ᱩᱫᱩᱜ ᱟᱫ ᱯᱮᱭᱟ᱾ ᱫᱟᱨᱮᱧ ᱫᱮᱡ ᱞᱮᱱᱟ ᱛᱚ ᱤᱧ ᱢᱚᱛᱚᱡ, ᱟᱫᱚ ᱚᱠᱚᱭ ᱟᱫᱚᱭ ᱵᱷᱤᱰᱤᱭᱳᱧᱟ? ᱚᱱᱟ ᱠᱟᱨᱚᱱ ᱛᱮ ᱱᱤᱛᱚᱜ ᱚᱱᱮ ᱫᱟᱠᱟᱭ ᱞᱩ ᱠᱟᱫᱟ᱾ ᱫᱟᱠᱟᱭ ᱞᱩ ᱠᱟᱫᱟ᱾ ᱟᱪᱪᱷᱟ, ᱴᱷᱤᱠ ᱜᱮᱭᱟ, ᱦᱟᱯᱮᱧ ᱩᱫᱩᱜ ᱟᱯᱮ ᱠᱟᱱᱟ ᱦᱟᱸᱜ᱾ ᱦᱟᱹᱠᱩ ᱢᱮᱱᱟᱜᱼᱟ, ᱢᱤᱥᱴᱤ, ᱟᱨ ᱚᱱᱟ ᱫᱚ ᱠᱷᱟᱹᱥᱤ, ᱟᱨ ᱫᱟᱠᱟ᱾ ᱦᱟᱹᱱᱤ᱾ ᱱᱚᱜᱼᱚᱭ ᱤᱧᱟᱹᱜ ᱫᱚ ᱪᱩᱯᱤ, ᱥᱮ ᱢᱚᱴᱟ ᱢᱚᱴᱟ ᱯᱩᱴᱤ, ᱟᱨ ᱠᱷᱟᱹᱥᱤ ᱡᱤᱞ ᱵᱟᱱᱟᱨ᱾ ᱦᱚᱞᱟᱱ ᱠᱚ ᱦᱟᱹᱠᱩ ᱠᱟᱱᱟ ᱠᱚ᱾ ᱟᱹᱞᱤᱧ ᱡᱚᱢᱟ ᱱᱤᱛᱚᱜ᱾ ᱱᱤᱭᱟᱹ ᱫᱚ ᱦᱟᱹᱠᱩ ᱵᱚᱦᱚᱜ ᱠᱟᱱᱟ, ᱱᱚᱜᱼᱚᱭ ᱦᱟᱹᱠᱩ ᱵᱚᱦᱚᱜ ᱠᱚ ᱮᱢᱟ ᱠᱟᱫᱤᱧᱟ᱾ ᱢᱟᱪᱷᱮᱨ ᱢᱟᱛᱷᱟ᱾ ᱯᱩᱴᱷᱤ ᱢᱮᱱᱟᱜᱼᱟ? ᱯᱩᱴᱷᱤ ᱦᱚᱸ ᱢᱮᱱᱟᱜᱼᱟ᱾ ᱵᱟᱨᱭᱟ, ᱟᱨᱮ ᱵᱟᱯᱨᱮ, ᱫᱩᱭᱴᱟ᱾ ᱟᱨ ᱵᱟᱝ ᱪᱟᱵᱟᱜ ᱫᱚ᱾ ᱵᱟᱱᱟᱨ ᱵᱮᱞᱟ ᱨᱮᱭᱟᱜ? ᱚᱱᱮ ᱟᱨᱦᱚᱸ ᱠᱷᱟᱹᱥᱤ, ᱟᱨᱦᱚᱸ ᱢᱤᱥᱴᱤ᱾ ᱛᱤᱱᱟᱹᱜ ᱮᱢ ᱡᱚᱢᱟ? ᱣᱟ, ᱣᱟ, ᱮᱠᱷᱚᱱᱤ ᱠᱷᱮᱞᱟᱢ, ᱟᱵᱟᱨ ᱮᱠᱷᱚᱱᱤ, ᱣᱟ᱾ ᱩᱱᱤ ᱫᱚ ᱪᱚᱴ ᱨᱮ, ᱩᱯᱚᱨ ᱢᱚᱦᱚᱞ ᱨᱮᱱ ᱦᱚᱲ ᱠᱟᱱᱟᱭ ᱩᱱᱤ ᱫᱚ, ᱟᱨ ᱤᱧ ᱫᱚ ᱞᱟᱛᱟᱨ ᱢᱚᱦᱚᱞ ᱨᱮᱱ᱾ ᱴᱷᱤᱠ ᱜᱮᱭᱟ, ᱟᱪᱪᱷᱟ, ᱡᱚᱢ ᱠᱟᱜ ᱞᱮᱜᱤᱧ᱾ ᱩᱛᱩ ᱫᱟᱠᱟᱭᱮᱫ ᱠᱟᱱ ᱛᱟᱹᱞᱤᱧᱟᱭ᱾ ᱵᱟᱢ ᱤᱭᱟᱹ ᱞᱮᱠᱷᱟᱡ ᱫᱚ ᱮᱱᱠᱷᱟᱱ ᱟᱢ ᱱᱤᱡᱮ ᱛᱮᱜᱮ ᱱᱤᱡᱮ ᱤᱭᱟᱹ ᱟᱫ ᱠᱮᱫᱟ ᱵᱟᱝ? ᱯᱷᱤᱨᱤ ᱛᱮᱢ ᱧᱟᱢ ᱫᱟ, ᱦᱮᱸ? ᱟᱨ ᱟᱢ ᱫᱚ ᱚᱱᱟ ᱡᱤᱱᱤᱥ ᱴᱟᱢ ᱟᱫ ᱜᱚᱫ ᱠᱟᱜᱼᱟ᱾ ᱫᱟᱜ ᱟᱹᱜᱩ ᱞᱮ ᱦᱮᱡ ᱠᱟᱱᱟ, ᱫᱟᱜ ᱟᱹᱜᱩ᱾ ᱧᱩᱭ ᱯᱮᱨᱮᱡ ᱮᱫ ᱛᱟᱞᱮᱭᱟ ᱢᱮᱰᱟᱢ ᱡᱤ, ᱵᱟᱹᱵᱩ᱾ ᱦᱮᱸ ᱵᱮᱴᱟ, ᱱᱚᱜᱼᱚᱭ, ᱱᱚᱜᱼᱚᱭ, ᱱᱚᱜᱼᱚᱭ᱾ ᱫᱮᱠ, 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 ᱫᱮᱠ᱾ ᱮᱭ ᱡᱮ ᱫᱮᱠ, ᱫᱮᱠ, ᱫᱮᱠ᱾ ᱜᱟᱹᱰᱤ ᱧᱮᱞᱛᱮ ᱩᱠᱩᱜ ᱠᱟᱱᱟ᱾ ᱛᱤᱦᱤᱧ ᱫᱚ ᱥᱯᱮᱥᱟᱞᱤ ᱠᱷᱟᱣᱟ ᱫᱟᱣᱟ ᱦᱩᱭᱩᱜᱼᱟ, ᱚᱱᱟ ᱫᱚ ᱪᱷᱟᱸᱫᱽ ᱨᱮ᱾ ᱚᱱᱟᱛᱮ ᱪᱷᱟᱸᱫᱽ ᱨᱮᱞᱤᱧ ᱦᱮᱡ ᱟᱠᱟᱱᱟᱞᱤᱧ ᱵᱟᱱᱟ ᱦᱚᱲ᱾ ᱟᱫᱚ ᱩᱱᱤ ᱫᱚᱭ ᱫᱩᱲᱩᱵ ᱟᱠᱟᱱᱟ ᱪᱷᱟᱸᱫᱽ ᱨᱮ᱾ ᱢᱟᱱᱮ ᱛᱤᱦᱤᱧ ᱫᱚ ᱥᱤᱛᱩᱝ ᱦᱚᱸ ᱵᱟᱹᱱᱩᱜᱼᱟ ᱛᱚ, ᱦᱟᱞᱠᱟ ᱦᱟᱞᱠᱟ ᱥᱤᱛᱩᱝ, ᱟᱫᱚ ᱨᱮᱭᱟᱲ ᱠᱟᱱᱟ, ᱚᱱᱟᱛᱮ ᱢᱮᱱᱫᱟ ᱫᱮᱞᱟ ᱛᱤᱦᱤᱧ ᱫᱚ ᱪᱷᱟᱸᱫᱽ ᱨᱮ᱾ ᱟᱫᱚ ᱚᱱᱟᱛᱮ ᱪᱷᱟᱸᱫᱽ ᱨᱮᱞᱤᱧ ᱦᱮᱡ ᱟᱠᱟᱱᱟ ᱫᱟᱠᱟ ᱡᱚᱡᱚᱢ᱾ ᱪᱮᱫ ᱠᱚ ᱩᱛᱩᱭ ᱡᱚᱢ ᱫᱟ ᱞᱟᱹᱭᱟᱭ ᱱᱟᱦᱟᱜ ᱩᱱᱤ ᱫᱤᱫᱤᱢᱩᱱᱤ᱾ ᱢᱟᱥᱮ ᱞᱟᱹᱭ ᱢᱮ᱾ ᱪᱮᱫ ᱩᱛᱩ? ᱱᱚᱜᱼᱚᱭ ᱟᱹᱞᱩ ᱟᱨ ᱦᱟᱹᱠᱩ, ᱱᱚᱜᱼᱚᱭ ᱦᱟᱹᱠᱩ ᱢᱮᱱᱟᱜ ᱠᱚᱣᱟ᱾ ᱤᱧ ᱫᱚ ᱢᱤᱫᱴᱟᱝ ᱪᱩᱯᱤ ᱟᱨ ᱢᱤᱫᱴᱟᱝ ᱱᱚᱜᱼᱚᱭ ᱯᱤᱥ ᱠᱟᱱᱟ, ᱟᱨ ᱚᱱᱟ ᱫᱚ ᱯᱟᱯᱚᱲ ᱵᱷᱟᱡᱟ, ᱟᱹᱞᱩ ᱟᱨ ᱠᱩᱲᱪᱟᱹ ᱫᱤᱭᱮ ᱡᱷᱳᱞ, ᱤᱱᱟᱹᱜᱮ᱾ ᱟᱨ ᱱᱩᱭ ᱡᱟᱶᱟᱭ ᱠᱚᱲᱟ ᱫᱚ, ᱱᱩᱭ ᱫᱚ ᱱᱚᱜᱼᱚᱭ ᱛᱟᱭ ᱦᱟᱹᱠᱩ ᱵᱚᱦᱚᱜ ᱟᱨ ᱢᱤᱫᱴᱟᱝ ᱠᱩᱴᱤ ᱢᱮᱱᱟᱜᱼᱟ ᱱᱚᱜᱼᱚᱭ, ᱟᱨᱦᱚᱸ ᱯᱟᱯᱚᱲ ᱵᱷᱟᱡᱟ, ᱟᱨᱦᱚᱸ ᱡᱤᱞ ᱩᱛᱩ᱾ ᱩᱱᱤ ᱫᱚ ᱡᱟᱹᱥᱛᱤ ᱜᱮ ᱞᱮᱵᱲᱟ ᱧᱚᱜ ᱜᱮᱭᱟ ᱛᱚ, ᱚᱱᱟ ᱠᱟᱨᱚᱱ ᱛᱮ᱾ ᱴᱷᱤᱠ ᱜᱮᱭᱟ᱾ ᱤᱧᱟᱹᱜ ᱡᱤᱞ ᱫᱚᱧ ᱡᱚᱢ ᱟᱹᱲᱤᱥ ᱮᱱᱟ, ᱵᱟᱝ ᱡᱚᱢ ᱥᱟᱱᱟᱭᱤᱧ ᱠᱟᱱᱟ᱾ ᱡᱚᱢ ᱠᱟᱜ ᱞᱮᱜᱤᱧ᱾ ᱡᱚᱡᱚᱢᱮ ᱫᱷᱩᱨᱟᱹᱣ ᱮᱱᱟ ᱩᱱᱤ ᱫᱚ᱾ ᱴᱷᱤᱠ ᱜᱮᱭᱟ, ᱤᱧ ᱦᱚᱸᱧ ᱡᱚᱢᱟ, ᱛᱟᱨᱯᱚᱨᱮ ᱡᱚᱢ ᱠᱟᱛᱮᱫ ᱦᱟᱸᱜ ᱪᱮᱫ ᱞᱮᱠᱟ ᱵᱩᱡᱷᱟᱹᱜᱼᱟ ᱛᱚᱠᱷᱚᱱ ᱡᱚᱢ ᱠᱟᱛᱮᱫ ᱜᱮ ᱵᱩᱡᱷᱟᱹᱜᱼᱟ᱾ ᱟᱨ ᱱᱤᱛᱚᱜ ᱫᱚ 1ᱴᱟ ᱵᱟᱡᱟᱣ ᱠᱟᱱᱟ, 1ᱴᱟ ᱫᱤᱠᱮ ᱠᱷᱟᱣᱟ ᱫᱟᱣᱟ ᱦᱩᱭᱩᱜ ᱠᱟᱱᱟ᱾ ᱴᱷᱤᱠ ᱜᱮᱭᱟ, ᱟᱪᱪᱷᱟ᱾ ᱚᱠᱚᱭ ᱯᱚᱭᱥᱟ? ᱩᱞᱴᱤ ᱜᱮᱞᱤᱧ ᱦᱮᱡ ᱟᱠᱟᱱᱟ ᱱᱚᱜᱼᱚᱭ᱾ ᱴᱟᱠᱟ ᱤᱫᱤ ᱠᱟᱛᱮ ᱵᱟᱡᱟᱨ ᱞᱮ ᱦᱮᱡ ᱟᱠᱟᱱᱟ ᱵᱚᱞᱮ᱾ ᱠᱮᱱ ᱨᱮ? ᱢᱤᱫ ᱦᱚᱲᱟᱜ᱾ ᱯᱩᱞᱴᱤ ᱞᱮ ᱦᱟᱛᱟᱣ ᱠᱚ ᱞᱟᱹᱜᱤᱫ, ᱱᱩᱠᱤᱱ ᱵᱟᱨᱭᱟ ᱯᱩᱞᱴᱤ ᱯᱤᱠᱱᱤᱠ ᱞᱟᱹᱜᱤᱫ᱾ ᱮᱢᱟ ᱚᱛᱟᱜ ᱠᱟᱱᱟᱭ, ᱚᱛᱟᱭ ᱫᱟᱭ᱾ ᱟᱞᱮ ᱵᱟᱡᱟᱨ ᱞᱮ ᱦᱮᱡ ᱟᱠᱟᱱᱟ ᱟᱭᱢᱟ ᱦᱚᱲ ᱱᱚᱜᱼᱚᱭ᱾ ᱯᱤᱠᱱᱤᱠ ᱨᱮᱱᱟᱜ ᱵᱟᱡᱟᱨ ᱦᱩᱭᱱᱟ ᱠᱚᱢᱯᱞᱤᱴ ᱵᱟᱡᱟᱨ, ᱟᱫᱚ ᱚᱱᱟᱞᱮ ᱠᱟᱹᱢᱤᱭᱮᱫᱟ ᱛᱮᱦᱮᱧ ᱨᱮ᱾ ᱠᱟᱹᱢᱤ ᱞᱮ ᱟᱜᱟᱣ ᱠᱟᱜ ᱠᱟᱱᱟ, ᱜᱟᱯᱟ ᱫᱚ ᱠᱷᱟᱹᱞᱤ ᱫᱟᱠᱟ ᱩᱛᱩ ᱠᱷᱟᱹᱞᱤ᱾ ᱚᱱᱟ ᱵᱮᱜᱽ ᱟᱨ ᱫᱟᱠᱟ ᱠᱤ ᱟᱪᱷᱮ ᱨᱮ? এই দেখা। ᱩᱱᱤ ᱛᱟᱦᱞᱮ ᱟᱭᱢᱟ ᱰᱷᱮᱨ ᱵᱟᱡᱟᱨ ᱛᱟᱞᱮ, ᱟᱨ ᱦᱟᱹᱱᱠᱤᱱ ᱦᱟᱸᱰᱮ ᱫᱚ ᱦᱚᱪᱪᱷᱮ ᱪᱤᱠᱮᱱ᱾ ᱟᱫᱚ ᱱᱩᱠᱩ ᱫᱚᱠᱚ ᱠᱟᱹᱢᱤᱭᱮᱫᱟ ᱟᱭᱢᱟ, ᱱᱩᱠᱩ ᱟᱨᱦᱚᱸ ᱢᱮᱱᱟᱜ ᱠᱚ ᱛᱟᱞᱮᱭᱟ, ᱜᱟᱯᱟ ᱠᱚ ᱦᱤᱡᱩᱜᱼᱟ ᱚᱱᱟ ᱟᱫᱚᱢ ᱦᱚᱲ ᱫᱚ᱾ ᱟᱨ ᱦᱟᱹᱱᱤ ᱫᱚ ᱦᱚᱪᱪᱷᱮ ᱩᱱᱠᱤᱱ ᱵᱟᱨᱭᱟ ᱯᱳᱞᱴᱤ, ᱟᱨ ᱱᱩᱭ ᱫᱚ ᱦᱚᱪᱪᱷᱮ ᱯᱳᱞᱴᱤ ᱨᱮᱱ ᱢᱟᱹᱞᱤᱠ ᱦᱟᱹᱱᱤ ᱛᱤᱸᱜᱩ ᱟᱠᱟᱱ᱾ ᱟᱨ ᱪᱤᱠᱟᱹᱭᱟᱢ ᱪᱮᱭᱟᱨ ᱫᱚ ᱥᱩᱵᱩ? ᱯᱳᱞᱴᱤ ᱨᱤᱱᱤᱡ ᱢᱟᱹᱞᱤᱠ᱾ ᱦᱳᱭ, ᱧᱤᱫᱟᱹ ᱢᱟᱱᱮ ᱦᱟᱹᱴᱭᱟᱹ ᱠᱷᱚᱱ ᱵᱟᱡᱟᱨ ᱦᱮᱡ ᱠᱟᱛᱮ ᱱᱤᱛᱚᱜ ᱫᱚ ᱫᱟᱠᱟ ᱡᱚᱢ ᱦᱩᱭᱩᱜ ᱠᱟᱱᱟ᱾ ᱱᱚᱜᱼᱚᱭ ᱫᱟᱠᱟᱭ ᱡᱚᱢ ᱮᱫᱟ, ᱤᱧ ᱫᱚ ᱫᱟᱠᱟ ᱫᱚ ᱵᱟᱹᱧ ᱡᱚᱢᱟ, ᱯᱟᱥᱛᱟᱧ ᱡᱚᱢ ᱠᱮᱫᱟ, ᱟᱫᱚᱧ ᱵᱤᱭᱮᱱᱟ ᱤᱧ ᱫᱚ᱾ ᱫᱟᱠᱟᱭ ᱡᱚᱢ ᱮᱫᱟ᱾ ᱛᱤᱱᱟᱹᱜ ᱜᱟᱱ ᱩᱛᱩᱭ ᱡᱚᱢ ᱮᱫᱟ, ᱫᱮᱠᱷᱚ ᱛᱚᱨᱠᱟᱨᱤ ᱫᱮᱠᱷᱚ᱾ ᱱᱚᱜᱼᱚᱭ ᱱᱤᱭᱟᱹ ᱵᱚᱦᱚᱜ, ᱱᱚᱜᱼᱚᱭ ᱪᱩᱯᱤ, ᱱᱤᱭᱟᱹᱴᱟᱜ ᱫᱚ ᱠᱩᱴᱤ, ᱯᱟᱯᱚᱲ, ᱱᱚᱜᱼᱚᱭ ᱯᱟᱯᱚᱲ, ᱟᱹᱞᱩ᱾ ᱚᱱᱟᱞᱤᱧ ᱩᱛᱩ ᱞᱮᱫᱟ ᱚᱱᱟᱜᱮ, ᱟᱨ ᱦᱟᱹᱠᱩ ᱫᱚ ᱵᱟᱠᱚ ᱪᱟᱵᱟᱜ ᱠᱟᱱᱟ, ᱢᱟᱱᱮ ᱱᱤᱛᱚᱜ ᱦᱚᱸ ᱢᱮᱱᱟᱜᱼᱟ, ᱯᱮᱭᱟ ᱥᱮ ᱯᱩᱱᱭᱟ ᱯᱤᱥ ᱢᱮᱱᱟᱜᱼᱟ᱾ ᱱᱤᱛ ᱯᱮᱭᱟᱭ ᱡᱚᱢ ᱮᱫᱟ ᱱᱩᱭ᱾ ᱛᱤᱠᱤᱱ ᱞᱤᱧ ᱡᱚᱢ ᱠᱮᱫᱟ ᱵᱟᱨᱭᱟ ᱠᱟᱛᱮ᱾ ᱟᱨ ᱪᱮᱫ ᱤᱧ ᱢᱮᱱᱟ, ᱡᱟᱦᱟᱱᱟᱜ ᱮᱢ ᱢᱮᱱᱟ? ᱜᱟᱯᱟ ᱫᱚ ᱯᱤᱠᱱᱤᱠ ᱦᱩᱭᱩᱜᱼᱟ, ᱥᱮ ᱢᱚᱡᱟ ᱮᱠᱫᱚᱢ᱾ ᱡᱚᱛᱚ ᱛᱤᱦᱤᱧ ᱠᱚᱢᱯᱞᱤᱴ ᱮᱱᱟ᱾ ᱨᱟᱹᱥᱩᱱ ᱴᱟᱹᱥᱩᱱ ᱩᱨ, ᱟᱫᱟ ᱴᱟᱫᱟ, ᱢᱟᱱᱮ ᱛᱤᱦᱤᱧ ᱨᱮ ᱡᱚᱛᱚ ᱠᱚᱢᱯᱞᱤᱴ ᱮᱱᱟ᱾ ᱡᱚᱛᱚ ᱛᱤᱦᱤᱧ ᱞᱮ ᱥᱟᱹᱛ ᱠᱮᱫᱟ᱾ ᱛᱟᱨᱯᱚᱨᱮ ᱯᱮᱸᱭᱟᱡᱽ ᱩᱨ ᱦᱩᱭᱩᱜᱼᱟ, ᱟᱹᱞᱩ ᱜᱮᱫ ᱦᱩᱭᱩᱜᱼᱟ, ᱟᱨ ᱨᱟᱱᱫᱟ ᱵᱟᱱᱫᱟ᱾ ᱚᱠᱚᱭ ᱢᱮᱱᱟ ᱱᱚᱛᱮ ᱞᱟᱹᱭ ᱢᱮ, ᱡᱟᱦᱟᱱᱟᱜ ᱮᱢ ᱢᱮᱱᱟ? ᱴᱷᱤᱠ ᱜᱮᱭᱟ, ᱜᱚᱜᱚ, ᱵᱚᱭᱦᱟ, ᱵᱚᱭᱦᱟ ᱢᱤᱥᱨᱟ ᱠᱚ, ᱫᱟᱫᱟ ᱠᱚ ᱛᱤᱧ, ᱡᱚᱛᱚ ᱦᱚᱲ ᱜᱮ ᱢᱚᱡᱽ ᱛᱮ ᱛᱟᱦᱮᱱ ᱛᱟᱵᱚᱱ ᱯᱮ᱾ ᱟᱨ ᱤᱧ ᱦᱚᱸ ᱢᱚᱡᱽ ᱜᱮ ᱢᱤᱱᱟᱹᱧᱟ ᱟᱯᱟᱛᱚᱛᱚ᱾ ᱟᱨ ᱚᱠᱚᱭ ᱠᱚ ᱵᱟᱯᱮ ᱥᱟᱵᱥᱠᱨᱟᱭᱤᱵ ᱠᱟᱜ, ᱩᱥᱟᱹᱨᱟ ᱛᱮ ᱥᱟᱵᱥᱠᱨᱟᱭᱤᱵ ᱛᱟᱵᱚᱱ ᱯᱮ ᱟᱨ ᱥᱚᱸᱜᱮ ᱨᱮ ᱛᱟᱦᱮᱱ ᱛᱟᱵᱚᱱ ᱯᱮ᱾ ᱞᱟᱦᱟ ᱥᱮᱫ ᱟᱨᱦᱚᱸ ᱞᱤᱧ ᱪᱟᱞᱟᱣ ᱫᱟᱲᱮᱭᱟᱜ, ᱢᱟᱱᱮ ᱡᱮᱢᱚᱱ ᱞᱤᱧ ᱟᱜᱟᱜ ᱠᱟᱱᱟ, ᱡᱟᱛᱮ ᱢᱚᱡᱽ ᱛᱮᱞᱤᱧ, ᱡᱮᱢᱚᱱ ᱞᱤᱧ ᱟᱜᱟᱣ ᱫᱟᱲᱮᱭᱟᱜ ᱞᱟᱦᱟ ᱥᱮᱫ᱾ ᱴᱷᱤᱠ ᱜᱮᱭᱟ᱾ ᱴᱷᱤᱠ ᱜᱮᱭᱟ, ᱤᱱᱟᱹ ᱢᱮᱱ ᱠᱟᱛᱮ ᱜᱮ ᱵᱷᱤᱰᱤᱭᱳ ᱨᱤᱧ ᱢᱩᱪᱟᱹᱫ ᱫᱟ᱾ ᱢᱩᱪᱟᱹᱫ ᱫᱟ᱾ ᱴᱷᱤᱠ ᱜᱮᱭᱟ ᱛᱟᱦᱞᱮ᱾ ᱢᱟ ᱛᱚᱵᱮ, ᱴᱟᱴᱟ, ᱵᱟᱭ ᱵᱟᱭ ᱡᱚᱛᱚ ᱦᱚᱲ ᱜᱮ᱾